ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱱᱚᱰᱮ ᱞᱤᱧ ᱦᱮᱡ ᱟᱠᱟᱱᱟ, ᱠᱩᱢᱟᱹᱧ ᱠᱩᱲᱤ ᱛᱟᱠᱚ ᱚᱲᱟᱜ, ᱵᱟᱹᱵᱩ ᱥᱟᱞᱟᱜ᱾ ᱱᱚᱜᱼᱚ ᱱᱚᱛᱮ ᱨᱮ ᱛᱟᱹᱞᱤᱧ ᱮᱱᱮᱡ ᱡᱚᱝ ᱠᱟᱱᱟ᱾ ᱟᱨ ᱱᱚᱰᱮ ᱠᱩᱢᱟᱹᱧ ᱠᱩᱲᱤ ᱫᱟᱠᱟᱭ ᱪᱚᱸᱫᱟ ᱟᱠᱟᱜᱼᱟ᱾ ᱟᱨ ᱟᱞᱮ ᱥᱮᱫ ᱫᱚ ᱟᱹᱭᱩᱵ ᱤᱫᱤ ᱜᱚᱫ ᱮᱱᱟ ᱛᱟᱞᱚ᱾ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ᱾ ᱦᱟᱱᱟᱛᱮ, ᱦᱟᱱᱮ ᱦᱟᱱᱛᱮ ᱫᱚ ᱛᱟᱵᱚᱱ ᱯᱩᱲᱤᱭᱟᱹ᱾ ᱟᱨ ᱢᱟᱫᱷᱮᱨ ᱦᱤᱞᱳᱜ ᱛᱟᱵᱚᱱ ᱟᱞᱮ ᱥᱮᱫ ᱫᱚᱭ ᱫᱟᱜ ᱞᱮᱜᱼᱟ᱾ ᱟᱨ ᱱᱚᱱᱛᱮ ᱨᱮ ᱛᱟᱵᱚᱱ ᱢᱮᱱᱟᱜ ᱟᱠᱟᱫ ᱠᱤᱱᱟ ᱵᱷᱩᱥ ᱜᱩᱰᱩ᱾ ᱱᱩᱠᱤᱱ ᱱᱚᱰᱮ ᱵᱷᱩᱥ ᱜᱩᱰᱩ ᱛᱟᱵᱚᱱ ᱱᱩᱠᱤᱱ᱾ ᱠᱩᱢᱟᱹᱝ ᱠᱩᱲᱤ ᱟᱹᱥᱩᱞ ᱟᱠᱟᱫ ᱠᱤᱱᱟᱭ, ᱠᱩᱢᱟᱹᱝ ᱠᱩᱲᱤ᱾ ᱢᱟ ᱛᱚᱵᱮ, ᱟᱨ ᱱᱤᱭᱟᱹ ᱵᱟᱨᱥᱤᱧ ᱱᱟᱦᱟᱜ ᱛᱟᱵᱚᱱ ᱵᱷᱤᱰᱤᱭᱳ ᱵᱮᱱᱟᱣ ᱜᱮ ᱵᱟᱹᱧ ᱥᱚᱢᱚᱭᱚᱜ ᱠᱟᱱᱟ, ᱥᱚᱢᱚᱭ ᱜᱮ ᱵᱟᱹᱧ ᱧᱟᱢᱟ᱾ ᱟᱨ ᱢᱤᱫᱴᱟᱝ ᱠᱷᱚᱵᱚᱨ ᱛᱟᱵᱚᱱ ᱟᱨᱦᱚᱸ, ᱮᱯᱨᱤᱞ ᱢᱟᱥ 2 ᱛᱟᱹᱨᱤᱠᱷ ᱫᱚ ᱯᱩᱨᱟᱹ ᱯᱨᱟᱭᱤᱡᱽ ᱡᱚᱢ ᱵᱚ ᱪᱟᱞᱟᱜᱼᱟ ᱠᱟᱴᱷᱟᱯᱟᱲ ᱱᱟᱦᱟᱜ ᱛᱟᱵᱚᱱ ᱯᱩᱨᱟᱹ᱾ ᱟᱨ ᱚᱸᱰᱮ ᱜᱮ ᱱᱟᱦᱟᱜ ᱛᱟᱵᱚᱱ ᱦᱤᱡᱩᱜ ᱠᱟᱱᱟ ᱟᱹᱫᱤᱢ ᱚᱣᱟᱨ ᱡᱟᱨᱯᱟ᱾ ᱩᱱᱤ ᱱᱟᱦᱟᱜ ᱛᱟᱵᱚᱱᱮ ᱦᱤᱡᱩᱜ ᱠᱟᱱᱟ᱾ ᱟᱨ ᱡᱟᱛᱨᱟ ᱠᱚᱵᱚ ᱧᱮᱞᱟ, ᱯᱨᱟᱭᱤᱡᱽ ᱠᱚᱵᱚ ᱡᱚᱢ ᱠᱚᱣᱟ᱾ ᱱᱮᱣᱛᱟ ᱟᱠᱟᱫ ᱵᱚᱱᱟ ᱠᱚ᱾ ᱡᱚᱛᱚ ᱦᱚᱲ ᱜᱮ ᱛᱟᱵᱚᱱ ᱥᱮᱴᱮᱨᱚᱜ ᱢᱟ ᱡᱟᱛᱨᱟ ᱧᱮᱞ ᱠᱚ ᱟᱹᱰᱤ ᱩᱥᱟᱹᱨᱟ᱾ ᱟᱨ ᱢᱤᱫ ᱧᱤᱫᱟᱹ ᱜᱷᱟᱢᱟᱜᱷᱳᱲ ᱪᱟᱹᱞᱩ ᱦᱩᱭᱩᱜᱼᱟ ᱛᱟᱵᱚᱱ ᱡᱟᱛᱨᱟ᱾ ᱟᱨ ᱫᱚᱨᱥᱚᱠ ᱠᱚ ᱱᱟᱦᱟᱜ ᱠᱚ ᱥᱟᱸᱜᱮ ᱧᱚᱜ ᱮᱱ ᱠᱷᱟᱱ ᱱᱟᱦᱟᱜ ᱵᱟᱨ ᱧᱤᱫᱟᱹ, ᱟᱨ ᱡᱩᱫᱤ ᱠᱚᱢᱚᱜ ᱠᱷᱟᱱ ᱱᱟᱦᱟᱜ ᱠᱚ ᱢᱤᱫ ᱧᱤᱫᱟᱹ ᱨᱮᱜᱮ ᱵᱚ ᱠᱮᱪᱮᱫᱟ ᱛᱟᱵᱚᱱ᱾ ᱟᱨ ᱱᱚᱛᱮ ᱨᱮ ᱠᱩᱢᱟᱹᱝ ᱠᱩᱲᱤ ᱯᱩᱨᱟᱹ ᱥᱮᱸᱜᱮᱞ ᱚᱝ ᱨᱮ ᱪᱷᱩᱴᱟᱹᱣ ᱟᱠᱟᱱᱟᱭ᱾ ᱱᱚᱜᱼᱚᱭ ᱵᱟᱭ ᱫᱮᱠᱷᱟᱜ ᱠᱟᱱᱟ, ᱞᱟᱡᱟᱜ ᱠᱟᱱᱟᱭ᱾ ᱦᱮᱸ? ᱵᱟᱹᱵᱩ ᱦᱚᱸᱭ ᱞᱟᱸᱫᱟ ᱩᱛᱟᱹᱨ ᱠᱮᱜᱼᱟ ᱚᱱᱟᱛᱮ᱾ ᱟᱪᱪᱷᱟ, ᱞᱟᱸᱫᱟ ᱠᱮᱜᱼᱟᱢ, ᱦᱮᱸ? ᱯᱩᱨᱟᱹ ᱞᱟᱸᱫᱟ ᱩᱛᱟᱹᱨ ᱠᱮᱜᱼᱟ᱾ ᱢᱟ ᱛᱚᱵᱮ, ᱟᱨᱦᱚᱸ ᱢᱟᱲᱟᱝ ᱥᱮᱫ ᱱᱟᱦᱟᱜ ᱛᱟᱵᱚᱱᱤᱧ ᱫᱮᱠᱷᱟᱣ ᱟᱵᱚᱱᱟ᱾ ᱱᱚᱣᱟ ᱵᱞᱚᱜ ᱨᱮ ᱠᱚᱱᱴᱤᱱᱤᱭᱩ ᱛᱟᱵᱚᱱ ᱛᱟᱦᱮᱱ ᱯᱮ᱾ ᱡᱚᱦᱟᱨ ᱜᱮ ᱛᱚᱵᱮ ᱥᱟᱱᱟᱢ ᱠᱚ᱾ ᱟᱨ ᱛᱮᱦᱮᱧ ᱫᱚ ᱱᱟᱦᱟᱜ ᱛᱟᱵᱚᱱ ᱵᱟᱯᱞᱟ ᱵᱮᱣᱨᱟ ᱱᱟᱦᱟᱜ ᱛᱟᱵᱚᱱ ᱤᱧ ᱟᱹᱜᱩ ᱟᱠᱟᱫᱼᱟ᱾ ᱦᱤᱡᱩᱜ ᱠᱟᱱ ᱪᱟᱸᱫᱚ ᱮᱯᱨᱤᱞ ᱢᱟᱥ 28 ᱛᱟᱹᱨᱤᱠᱷ ᱛᱟᱵᱚᱱ ᱪᱟᱞᱟᱜ ᱟᱵᱚᱱ ᱵᱟᱨᱮᱛᱚᱜ᱾ ᱟᱨ ᱱᱤᱭᱟᱹ ᱫᱷᱟᱣ ᱫᱚ ᱯᱩᱨᱟᱹ ᱟᱵᱚ ᱥᱟᱱᱛᱟᱲ ᱠᱚᱣᱟᱜ ᱜᱮ ᱱᱟᱦᱟᱜ ᱛᱟᱵᱚᱱ ᱤᱧ ᱟᱹᱜᱩᱭᱮᱫᱼᱟ ᱵᱟᱯᱞᱟ ᱵᱷᱤᱰᱤᱭᱳ᱾ ᱟᱨ ᱢᱟᱲᱟᱝᱟᱜ ᱵᱷᱤᱰᱤᱭᱳ ᱨᱮ ᱡᱟᱦᱟᱸ ᱵᱚᱱ ᱧᱮᱞ ᱞᱮᱜᱼᱟ, ᱚᱱᱟ ᱫᱚ ᱱᱟᱦᱟᱜ ᱛᱟᱵᱚᱱ ᱞᱟᱲᱠᱟ ᱠᱟᱱᱟ᱾ ᱟᱨ ᱱᱤᱭᱟᱹ ᱫᱷᱟᱣ ᱫᱚ ᱯᱩᱨᱟᱹ ᱥᱟᱱᱛᱟᱲ ᱠᱚᱣᱟᱜ ᱜᱮ ᱱᱟᱦᱟᱜ ᱛᱟᱵᱚᱱ ᱤᱧ ᱟᱹᱜᱩᱭᱮᱫᱼᱟ᱾ ᱟᱨ ᱩᱱᱤ ᱦᱚᱸ ᱛᱟᱵᱚᱱ ᱵᱷᱟᱹᱬᱡᱤ ᱠᱩᱲᱤ ᱞᱮᱠᱟᱭ ᱦᱩᱭᱩᱜᱼᱟᱭ᱾ ᱞᱮᱠᱟ ᱫᱚ ᱵᱟᱭ ᱦᱩᱭᱩᱜᱼᱟ, ᱢᱟᱱᱮ ᱵᱷᱟᱹᱬᱡᱤ ᱠᱩᱲᱤ ᱱᱟᱦᱟᱜ ᱛᱟᱵᱚᱱ ᱦᱩᱭᱩᱜᱼᱟ᱾ ᱟᱨ ᱪᱟᱞᱟᱜ ᱟᱵᱚᱱ ᱵᱟᱨᱮᱛᱚᱜ᱾ ᱟᱨ ᱥᱚᱱᱤᱵᱟᱨ ᱫᱤᱱ ᱱᱟᱦᱟᱜ ᱵᱚ ᱪᱟᱞᱟᱜ ᱟᱵᱚ᱾ ᱚᱱᱟ ᱫᱚ ᱱᱟᱦᱟᱜ ᱛᱟᱵᱚᱱ ᱦᱩᱭᱩᱜ ᱠᱟᱱᱟ ᱠᱟᱢᱟᱠᱷᱤᱭᱟᱹ ᱵᱟᱸᱥᱯᱟᱲ᱾ ᱟᱨ ᱥᱮᱫᱟᱭ ᱠᱚᱣᱟᱜ ᱡᱟᱦᱟᱸ ᱱᱟᱦᱟᱜ ᱛᱟᱵᱚᱱ ᱢᱮᱱᱟᱜ ᱟᱠᱟᱫᱼᱟ ᱛᱩᱢᱫᱟᱜ ᱴᱟᱢᱟᱠ, ᱱᱤᱭᱟᱹ ᱫᱷᱟᱣ ᱫᱚ ᱚᱱᱟ ᱠᱚᱛᱮ ᱜᱮ ᱯᱩᱨᱟᱹ ᱵᱚ ᱨᱚᱢᱚᱡᱟᱵᱚᱱ᱾ ᱢᱟ ᱛᱚᱵᱮ, ᱟᱨ ᱱᱚᱣᱟ ᱵᱷᱤᱰᱤᱭᱳ ᱛᱟᱵᱚᱱ ᱚᱠᱚᱭ ᱠᱚᱯᱮ ᱧᱮᱞᱮᱫ ᱠᱷᱟᱱ, ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱛᱟᱵᱚᱱ ᱟᱞᱚᱯᱮ ᱦᱤᱲᱤᱧᱟ᱾ ᱟᱨᱦᱚᱸ ᱱᱟᱣᱟ ᱱᱟᱣᱟ ᱵᱷᱤᱰᱤᱭᱳ ᱱᱟᱦᱟᱜ ᱛᱟᱵᱚᱱ ᱟᱹᱜᱩᱭᱟ᱾ ᱢᱟ ᱛᱚᱵᱮ, ᱡᱚᱦᱟᱨ ᱜᱮ᱾ ᱥᱤᱸᱫᱩᱨ ᱴᱤᱰᱟᱹᱜ ᱟᱛᱮ ᱥᱟᱡᱟᱣ ᱢᱮᱭᱟ ᱜᱟ᱾